ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱥᱟᱭᱟᱹᱧ ᱡᱷᱚᱛᱚ ᱱᱟᱯᱟᱭ ᱜᱮ ᱢᱮᱱᱟᱜ ᱯᱮ ᱛᱟᱵᱚᱣᱟ᱾ ᱟᱹᱰᱤ ᱦᱚᱲ ᱵᱚᱱ ᱠᱚᱢᱮᱱᱴᱮᱫ ᱛᱟᱦᱮᱸᱫ ᱡᱮ, "ᱜᱚᱢᱠᱮ, ᱯᱨᱳᱜᱨᱟᱢ ᱨᱮᱱᱟᱜ ᱠᱤᱪᱷᱩ ᱟᱯᱰᱮᱴ ᱮᱢ ᱛᱟᱵᱚᱱ ᱵᱤᱱ᱾" ᱛᱚ ᱠᱤᱪᱷᱩ ᱠᱟᱨᱚᱱ ᱵᱚᱥᱚᱛᱚ ᱱᱟᱦᱟᱜ ᱵᱟᱹᱧ ᱮᱢ ᱫᱟᱲᱮ ᱟᱠᱟᱫ ᱵᱚᱱᱟ᱾ ᱛᱚ ᱟᱫᱚ ᱱᱟᱦᱟᱜ programme list, actually programme list ᱤᱧ ᱴᱷᱮᱱ ᱵᱟᱝ ᱛᱟᱦᱮᱸ ᱠᱟᱱᱟ᱾ ᱯᱨᱳᱜᱨᱟᱢ ᱞᱤᱥᱴ ᱵᱟᱝ ᱛᱟᱦᱮᱱ ᱠᱟᱱ ᱠᱷᱟᱹᱛᱤᱨ ᱟᱯᱰᱮᱴ ᱵᱟᱹᱧ ᱮᱢ ᱫᱟᱲᱮᱭᱟᱜ ᱛᱟᱦᱮᱸᱱᱟ᱾ ᱛᱚ ᱯᱨᱳᱜᱨᱟᱢ ᱞᱤᱥᱴ ᱧᱟᱢ ᱟᱠᱟᱱᱟ᱾ ᱛᱚ ᱱᱤᱭᱟᱹ ᱚᱠᱴᱳᱵᱚᱨ ᱨᱮᱱᱟᱜ ᱱᱟᱦᱟᱜ ᱤᱧ ᱧᱟᱢ ᱟᱠᱟᱫᱼᱟ᱾ ᱛᱚ ᱚᱠᱴᱳᱵᱚᱨ ᱱᱟᱦᱟᱜ ᱡᱟᱦᱟᱸ ᱱᱟᱦᱟᱜ ᱵᱟᱹᱠᱤ ᱫᱤᱱ ᱠᱚ ᱢᱮᱱᱟᱜ ᱫᱚ, ᱱᱚᱣᱟ ᱚᱠᱟ ᱰᱮᱴ ᱠᱚᱨᱮ ᱚᱠᱟ ᱠᱚᱨᱮ ᱱᱟᱦᱟᱜ ᱱᱤᱭᱩ ᱡᱟᱨᱯᱟ ᱯᱨᱳᱜᱨᱟᱢᱮᱜᱼᱟ, ᱛᱚ ᱱᱚᱣᱟ ᱵᱷᱤᱰᱤᱭᱳ ᱨᱮᱵᱚᱱ ᱵᱟᱰᱟᱭ ᱧᱟᱢ ᱫᱟᱲᱮᱭᱟᱜᱼᱟ᱾ ᱛᱚᱵᱮ ᱵᱟᱝ ᱰᱮᱨᱤ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱡᱟᱦᱟᱸ ᱯᱚᱴᱚᱢ ᱫᱟᱨᱮ ᱯᱨᱳᱜᱨᱟᱢ ᱦᱩᱭᱮᱱ ᱫᱚ, ᱚᱱᱟ ᱯᱚᱨᱮ ᱫᱚ ᱱᱟᱦᱟᱜ ᱜᱮᱯᱥ ᱜᱮ ᱢᱮᱱᱟᱜᱼᱟ᱾ ᱜᱮᱯᱥ ᱜᱮ ᱢᱮᱱᱟᱜᱼᱟ, ᱢᱟᱱᱮ ᱜᱮᱯᱥ ᱫᱚᱦᱚ ᱦᱩᱭ ᱟᱠᱟᱱᱟ᱾ ᱮᱠᱪᱩᱭᱮᱞᱤ ᱥᱮᱠᱮᱱᱰ ᱵᱩᱦᱤ, ᱢᱟᱱᱮ ᱱᱟᱦᱟᱜ ᱢᱟᱨᱮ ᱵᱩᱦᱤ ᱢᱤᱫᱴᱟᱝ, ᱡᱟᱦᱟᱸ ᱦᱟᱱᱮ ᱞᱚᱠᱰᱟᱣᱩᱱ ᱪᱟᱞᱟᱣᱮᱱ ᱥᱮᱨᱢᱟ ᱚᱱᱟ ᱱᱟᱦᱟᱜ ᱠᱚᱨᱟᱜ ᱠᱟᱱ ᱛᱟᱦᱮᱸᱫ, ᱚᱱᱟ ᱠᱤᱪᱷᱩ ᱜᱟᱱ ᱠᱚᱢᱤᱴᱤ ᱠᱚ ᱰᱤᱢᱟᱱᱰ ᱠᱮᱜᱼᱟ᱾ ᱚᱱᱟ ᱠᱷᱟᱹᱛᱤᱨ ᱟᱞᱮ ᱡᱮ ᱨᱤᱦᱟᱨᱥᱮᱞ ᱞᱟᱹᱜᱤᱫ ᱟᱫᱚ ᱱᱟᱦᱟᱜ ᱠᱤᱪᱷᱩ ᱱᱟᱣᱟ ᱟᱨᱴᱤᱥᱴ ᱠᱚᱠᱚ ᱦᱮᱡ ᱟᱠᱟᱱᱟ, ᱟᱨ ᱤᱧ ᱦᱚᱸ ᱱᱟᱦᱟᱜ ᱤᱧ ᱱᱟᱣᱟ ᱜᱮᱭᱟ ᱱᱟᱦᱟᱜ ᱚᱱᱟ ᱵᱩᱦᱤ ᱞᱟᱹᱜᱤᱫ ᱫᱚ᱾ ᱚᱱᱟ ᱠᱷᱟᱹᱛᱤᱨ ᱟᱫᱚ ᱱᱟᱦᱟᱜ ᱨᱤᱦᱟᱨᱥᱮᱞ ᱞᱟᱹᱜᱤᱫ ᱛᱮ ᱟᱞᱮ 20 ᱛᱟᱹᱨᱤᱠᱷ ᱫᱷᱟᱹᱵᱤᱡ ᱯᱷᱟᱸᱠᱟ ᱞᱮ ᱫᱚᱦᱚ ᱟᱠᱟᱫᱼᱟ᱾ ᱟᱫᱚ ᱱᱟᱦᱟᱜ 20 ᱛᱟᱹᱨᱤᱠᱷ ᱫᱷᱟᱹᱵᱤᱡ ᱫᱚ ᱱᱟᱦᱟᱜ ᱞᱮ ᱨᱤᱦᱟᱨᱥᱮᱞᱟ ᱱᱚᱣᱟ ᱥᱟᱝᱠᱷᱟ ᱥᱟᱠᱚᱢ ᱫᱚ ᱜᱚ ᱟᱞᱚᱢ ᱛᱩᱫᱤᱧᱟ, ᱯᱟᱞᱮᱧ ᱨᱩᱣᱟᱹᱲ ᱦᱤᱡᱩᱜ ᱜᱮᱭᱟ᱾ ᱱᱚᱣᱟ ᱵᱩᱦᱤ ᱱᱟᱦᱟᱜ ᱨᱤᱦᱟᱨᱥᱮᱞ ᱪᱟᱹᱞᱩ ᱟᱠᱟᱫ ᱞᱮ ᱱᱤᱛᱚᱜ ᱫᱚ᱾ ᱯᱷᱤᱞᱦᱟᱞ ᱠᱮᱢᱯ ᱨᱮ ᱡᱷᱚᱛᱚ ᱢᱮᱱᱟᱜ ᱞᱮᱭᱟ᱾ ᱱᱤᱛᱚᱜ ᱫᱚ ᱯᱨᱳᱜᱨᱟᱢ ᱟᱯᱰᱮᱴ ᱵᱚᱱ ᱵᱟᱲᱟᱭ ᱞᱮᱜᱮ᱾ 21/10/2022, 21/10/2022, ᱵᱷᱩᱰᱩᱨᱵᱩᱱᱤ, ᱵᱷᱩᱰᱩᱨᱵᱩᱱᱤ, ᱱᱚᱭᱟᱜᱨᱟᱢ, ᱡᱷᱟᱲᱜᱨᱟᱢ᱾ ᱚᱱᱟ ᱫᱚ ᱳᱭᱮᱥᱴ ᱵᱮᱝᱜᱚᱞ ᱨᱮ ᱯᱟᱲᱟᱜᱼᱟ, ᱡᱷᱟᱲᱜᱨᱟᱢ ᱡᱮᱞᱟ᱾ ᱟᱨ 22-23 ᱫᱚ ᱱᱟᱦᱟᱜ ᱯᱷᱟᱸᱠᱟ ᱜᱮ ᱢᱮᱱᱟᱜᱼᱟ, 22-23 ᱯᱷᱟᱸᱠᱟ ᱢᱮᱱᱟᱜᱼᱟ᱾ 24 ᱛᱟᱹᱨᱤᱠᱷ ᱢᱮᱱᱟᱜᱼᱟ ᱵᱤᱨᱦᱤᱯᱟᱲ, ᱠᱷᱩᱸᱴᱟᱹᱯᱟᱲ, ᱨᱟᱥᱜᱳᱵᱤᱱᱯᱩᱨ, ᱩᱲᱤᱥᱥᱟ᱾ ᱵᱤᱨᱦᱤᱯᱟᱲ, ᱠᱷᱩᱸᱴᱟᱹᱯᱟᱲ, ᱨᱟᱥᱜᱳᱵᱤᱱᱯᱩᱨ, ᱩᱲᱤᱥᱥᱟ᱾ 25 ᱛᱟᱹᱨᱤᱠᱷ ᱟᱨᱦᱚᱸ ᱯᱷᱟᱸᱠᱟ ᱢᱮᱱᱟᱜᱼᱟ᱾ 26 ᱛᱟᱹᱨᱤᱠᱷ ᱢᱮᱱᱟᱜᱼᱟ ᱡᱟᱛᱟᱜᱩᱴᱤ ᱪᱚᱨᱚᱠ, ᱢᱟᱱᱤᱭᱟᱰᱤ, ᱫᱷᱟᱱᱵᱟᱫᱽ, ᱡᱷᱟᱲᱠᱷᱚᱸᱰ ᱨᱮ ᱱᱚᱣᱟ ᱫᱚ᱾ ᱡᱟᱛᱟᱜᱩᱴᱤ ᱪᱚᱨᱚᱠ, ᱢᱟᱱᱤᱭᱟᱰᱤ, ᱫᱷᱟᱱᱵᱟᱫᱽ, ᱡᱷᱟᱲᱠᱷᱚᱸᱰ᱾ ᱟᱨ 27 ᱛᱟᱹᱨᱤᱠᱷ ᱟᱨᱦᱚᱸ ᱯᱷᱟᱸᱠᱟ ᱢᱮᱱᱟᱜᱼᱟ᱾ 28 ᱛᱟᱹᱨᱤᱠᱷ ᱢᱮᱱᱟᱜᱼᱟ ᱫᱷᱚᱵᱟᱥᱳᱞ, ᱡᱟᱜᱚᱨᱰᱟᱸᱜᱟ, ᱜᱳᱣᱟᱞᱛᱳᱲ᱾ ᱫᱷᱚᱵᱟᱥᱳᱞ, ᱡᱟᱜᱚᱨᱰᱟᱸᱜᱟ, ᱜᱳᱣᱟᱞᱛᱳᱲ, ᱚᱱᱟ ᱫᱚ ᱵᱟᱸᱠᱩᱲᱟ ᱰᱤᱥᱴᱨᱤᱠᱴ ᱯᱟᱲᱟᱜᱼᱟ, ᱳᱭᱮᱥᱴ ᱵᱮᱝᱜᱚᱞ᱾ ᱛᱟᱨᱯᱚᱨᱮ 29 ᱛᱟᱹᱨᱤᱠᱷ ᱢᱮᱱᱟᱜᱼᱟ ᱠᱟᱞᱴᱤᱭᱟᱹ, 29 ᱛᱟᱹᱨᱤᱠᱷ ᱢᱮᱱᱟᱜᱼᱟ, 29/10/2022, ᱠᱟᱞᱴᱤᱭᱟᱹ, ᱥᱩᱞᱤᱭᱟᱹᱯᱟᱫᱟ, ᱢᱚᱭᱩᱨᱵᱷᱚᱸᱡᱽ, ᱩᱲᱤᱥᱥᱟ᱾ ᱟᱨ 30 ᱛᱟᱹᱨᱤᱠᱷ ᱢᱮᱱᱟᱜᱼᱟ, 30/10/2022 ᱫᱚ ᱢᱮᱱᱟᱜᱼᱟ ᱜᱟᱞᱩᱰᱤ, ᱡᱷᱟᱲᱠᱷᱚᱸᱰ, ᱪᱳᱫᱷᱩᱨᱤ᱾ ᱛᱚ ᱚᱠᱴᱳᱵᱚᱨ ᱨᱮᱱᱟᱜ ᱟᱯᱰᱮᱴ ᱫᱚ ᱱᱤᱝᱠᱟᱹ ᱜᱮ ᱛᱟᱦᱮᱸ ᱠᱟᱱᱟ᱾ ᱛᱚ ᱱᱚᱝᱠᱟ ᱜᱮ ᱪᱮᱱᱮᱞ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱟᱵᱥᱠᱨᱟᱭᱤᱵ ᱠᱟᱛᱮ ᱛᱟᱦᱮᱱ ᱛᱟᱵᱚᱱ ᱯᱮ᱾ ᱟᱨ ᱯᱨᱳᱜᱨᱟᱢ ᱨᱮᱱᱟᱜ ᱟᱯᱰᱮᱴ ᱦᱚᱸ ᱡᱷᱚᱛᱚᱣᱟᱜ ᱵᱚᱱ ᱧᱟᱢᱟ ᱱᱟᱦᱟᱜ, ᱵᱞᱚᱜ ᱠᱚᱵᱚᱱ ᱧᱟᱢᱟ, ᱱᱚᱣᱟ ᱪᱮᱱᱮᱞ ᱨᱮᱜᱮ ᱡᱷᱚᱛᱚ ᱵᱚᱱ ᱧᱟᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱛᱮᱦᱮᱧᱟᱜ ᱵᱷᱤᱰᱤᱭᱳ ᱫᱚᱵᱚᱱ ᱢᱩᱪᱟᱹᱫ ᱠᱮᱜᱼᱟ᱾ ᱥᱟᱱᱟᱢ ᱠᱚᱜᱮ ᱫᱚᱦᱲᱟ ᱡᱚᱦᱟᱨ᱾